ᱡᱚᱦᱟᱨ, ᱡᱚᱦᱟᱨ, ᱡᱚᱦᱟᱨ᱾ ᱟᱯᱮ ᱥᱟᱱᱟᱢ ᱠᱚ ᱡᱚᱦᱟᱨ᱾ ᱵᱚᱭᱦᱟ ᱢᱤᱥᱤ ᱠᱚ, ᱴᱷᱟᱹᱣᱠᱟᱹᱭᱮᱱᱟ ᱵᱷᱳᱴ ᱯᱟᱛᱟ 24 ᱢᱟᱹᱭ ᱢᱚᱝᱜᱚᱞ ᱵᱟᱨ᱾ ᱡᱚᱠᱷᱚᱱ ᱥᱮᱴᱮᱨ ᱩᱛᱟᱹᱨ ᱟᱠᱟᱱᱟ ᱵᱷᱳᱴ ᱯᱟᱛᱟ, ᱛᱚᱵᱮ ᱤᱱᱟᱹ ᱦᱤᱞᱳᱜ ᱟᱞᱚᱯᱮ ᱛᱟᱦᱮᱱᱟ ᱱᱟᱯᱟᱛᱟ᱾ ᱠᱟᱛᱷᱟ ᱜᱚᱴᱟᱭᱮᱱᱟ, ᱠᱟᱛᱷᱟ ᱜᱚᱴᱟᱭᱮᱱᱟ, ᱠᱟᱛᱷᱟ ᱥᱟᱹᱨᱤᱭᱮᱱᱟ᱾ ᱟᱨ ᱱᱚᱣᱟ ᱵᱟᱪᱷᱱᱟᱣ ᱨᱮ ᱫᱩᱨᱵᱤᱱ ᱪᱷᱟᱯ ᱡᱚᱛᱚ ᱠᱷᱚᱱ ᱵᱷᱟᱹᱜᱤ᱾ ᱫᱟᱹᱭ ᱥᱚᱨᱚᱥᱚᱛᱤ ᱢᱩᱨᱢᱩ ᱫᱚ, ᱫᱟᱹᱭ ᱥᱚᱨᱚᱥᱚᱛᱤ ᱢᱩᱨᱢᱩᱭ ᱞᱟᱹᱭ ᱠᱮᱫᱟ, ᱫᱟᱹᱭ ᱥᱚᱨᱚᱥᱚᱛᱤ ᱢᱩᱨᱢᱩᱭ ᱞᱟᱹᱭ ᱮᱫᱟ, विकास हर गांव का अधिकार है, विकास हर गांव का अधिकार है, लोगों की सेवा के लिए कांटों में भी चलना पड़े, हमें स्वीकार है। रास्ते में कांटे मिले या फिर कील, रास्ते में कांटे मिले या फिर कील, सेवा वैसा ही होता रहेगा, क्योंकि सबके लिए सब है मेरा। ᱵᱚᱭᱦᱟ ᱢᱤᱥᱤ ᱠᱚ, ᱫᱩᱠ ᱥᱩᱠ ᱵᱩᱜᱤ ᱵᱟᱹᱲᱤᱡ ᱥᱟᱱᱟᱢ ᱨᱚᱠᱚᱢ ᱠᱟᱹᱢᱤ ᱦᱚᱨᱟ ᱨᱮ ᱫᱟᱹᱭ ᱥᱚᱨᱚᱥᱚᱛᱤ ᱢᱩᱨᱢᱩ ᱫᱚ ᱜᱚᱲᱚ ᱥᱚᱯᱚᱦᱚᱫ ᱢᱮᱱᱟᱜ ᱟᱠᱟᱫᱟ᱾ ᱫᱤᱱ ᱫᱚ ᱥᱮᱴᱮᱨᱮᱱ ᱥᱟᱹᱨᱤ, ᱜᱤᱨᱟᱹ ᱦᱚᱸ ᱥᱮᱴᱮᱨᱮᱱᱟ᱾ ᱫᱟᱨᱟᱭ ᱠᱟᱱ 24 ᱛᱟᱹᱨᱤᱠᱷ ᱢᱚᱝᱜᱚᱞ ᱵᱟᱨ ᱦᱤᱞᱳᱜ᱾ ᱫᱤᱱ ᱦᱚᱸ ᱥᱮᱴᱮᱨᱮᱱ ᱥᱟᱹᱨᱤ, ᱜᱤᱨᱟᱹ ᱦᱚᱸ ᱥᱮᱴᱮᱨᱮᱱᱟ᱾ ᱫᱟᱨᱟᱭ ᱠᱟᱱ 24 ᱛᱟᱹᱨᱤᱠᱷ ᱢᱚᱝᱜᱚᱞ ᱵᱟᱨ ᱦᱤᱞᱳᱜ᱾ ᱩᱭᱦᱟᱹᱨ ᱢᱟ ᱟᱞᱚ ᱦᱤᱲᱤᱧ ᱢᱟ, 5 ᱱᱚᱢᱵᱚᱨ ᱥᱤᱨᱤᱭᱟᱞ ᱫᱩᱨᱵᱤᱱ ᱪᱷᱟᱯ ᱫᱚ᱾ ᱩᱭᱦᱟᱹᱨ ᱫᱚᱦᱚᱭ ᱢᱟ, ᱨᱮᱵᱮᱫ ᱫᱚᱦᱚ ᱠᱟᱜ ᱢᱟ᱾ ᱫᱩᱨᱵᱤᱱ ᱪᱷᱟᱯ ᱨᱮ ᱵᱷᱳᱴ ᱫᱚ ᱫᱮᱵᱚ ᱮᱢᱟ᱾ ᱫᱩᱨᱵᱤᱱ ᱪᱷᱟᱯ ᱨᱮ ᱵᱷᱳᱴ ᱫᱚ ᱫᱮᱵᱚ ᱮᱢᱟ᱾ ᱫᱤᱱ ᱫᱚ ᱥᱮᱴᱮᱨᱮᱱ ᱥᱟᱹᱨᱤ, ᱜᱤᱨᱟᱹ ᱦᱚᱸ ᱥᱮᱴᱮᱨᱮᱱᱟ᱾ ᱫᱟᱨᱟᱭ ᱠᱟᱱ 24 ᱛᱟᱹᱨᱤᱠᱷ ᱢᱚᱝᱜᱚᱞ ᱵᱟᱨ ᱦᱤᱞᱳᱜ᱾ ᱫᱤᱱ ᱫᱚ ᱥᱮᱴᱮᱨᱮᱱ ᱥᱟᱹᱨᱤ, ᱜᱤᱨᱟᱹ ᱦᱚᱸ ᱥᱮᱴᱮᱨᱮᱱᱟ᱾ ᱫᱟᱨᱟᱭ ᱠᱟᱱ 24 ᱛᱟᱹᱨᱤᱠᱷ ᱢᱚᱝᱜᱚᱞ ᱵᱟᱨ ᱦᱤᱞᱳᱜ᱾ ᱩᱭᱦᱟᱹᱨ ᱢᱟ ᱟᱞᱚ ᱦᱤᱲᱤᱧ ᱢᱟ, 5 ᱱᱚᱢᱵᱚᱨ ᱥᱤᱨᱤᱭᱟᱞ ᱫᱩᱨᱵᱤᱱ ᱪᱷᱟᱯ ᱫᱚ᱾ ᱩᱭᱦᱟᱹᱨ ᱫᱚᱦᱚᱭ ᱢᱟ, ᱨᱮᱵᱮᱫ ᱫᱚᱦᱚ ᱠᱟᱜ ᱢᱟ᱾ ᱫᱩᱨᱵᱤᱱ ᱪᱷᱟᱯ ᱨᱮ ᱵᱷᱳᱴ ᱫᱚ ᱫᱮᱵᱚ ᱮᱢᱟ᱾ ᱫᱩᱨᱵᱤᱱ ᱪᱷᱟᱯ ᱨᱮ ᱵᱷᱳᱴ ᱫᱚ ᱫᱮᱵᱚ ᱮᱢᱟ᱾ ᱥᱚᱨᱮᱥ, ᱥᱚᱨᱮᱥ, ᱟᱹᱰᱤᱜᱮ ᱥᱚᱨᱮᱥ᱾ ᱥᱚᱨᱮᱥ, ᱥᱚᱨᱮᱥ, ᱟᱹᱰᱤᱜᱮ ᱥᱚᱨᱮᱥ᱾ ᱩᱱᱤ ᱜᱮᱛᱚ ᱥᱟᱶᱛᱟ ᱥᱩᱥᱟᱹᱨᱤᱭᱟᱹ᱾ ᱩᱱᱤ ᱜᱮᱛᱚ ᱥᱟᱶᱛᱟ ᱥᱩᱥᱟᱹᱨᱤᱭᱟᱹ ᱫᱟᱹᱭ ᱥᱚᱨᱚᱥᱚᱛᱤ᱾ ᱦᱟᱹᱨᱱᱟᱹ ᱯᱚᱧᱪᱟᱭᱮᱛ ᱠᱷᱚᱱ, ᱦᱟᱹᱨᱱᱟᱹ ᱯᱚᱧᱪᱟᱭᱮᱛ ᱠᱷᱚᱱ ᱢᱩᱠᱷᱤᱭᱟᱹ ᱯᱨᱚᱛᱭᱟᱥᱤ ᱞᱟᱹᱜᱤᱫ ᱮ ᱛᱤᱸᱜᱩ ᱟᱠᱟᱱᱟ ᱫᱟᱹᱭ ᱥᱚᱨᱚᱥᱚᱛᱤ ᱢᱩᱨᱢᱩ᱾ ᱥᱤᱨᱤᱭᱟᱞ ᱱᱚᱢᱵᱚᱨ 5 ᱨᱮ ᱫᱩᱨᱵᱤᱱ ᱪᱷᱟᱯ ᱨᱮ ᱫᱟᱹᱭ ᱥᱚᱨᱚᱥᱚᱛᱤ ᱢᱩᱨᱢᱩ ᱫᱚ ᱟᱭᱢᱟ ᱟᱭᱢᱟ ᱵᱷᱳᱴ ᱮᱢ ᱠᱟᱛᱮ ᱫᱮᱵᱚᱱ ᱡᱤᱛᱠᱟᱹᱨᱮᱭᱟ᱾ ᱟᱵᱚ ᱠᱚᱣᱟᱜ ᱪᱷᱟᱯ, ᱥᱟᱱᱟᱢ ᱠᱚᱣᱟᱜ ᱪᱷᱟᱯ, ᱟᱵᱚ ᱠᱚᱣᱟᱜ ᱪᱷᱟᱯ, ᱥᱟᱱᱟᱢ ᱠᱚᱣᱟᱜ ᱪᱷᱟᱯ, ᱢᱤᱫᱴᱟᱝ ᱜᱮ ᱪᱷᱟᱯ, ᱫᱩᱨᱵᱤᱱ ᱪᱷᱟᱯ, ᱫᱩᱨᱵᱤᱱ ᱪᱷᱟᱯ, ᱫᱩᱨᱵᱤᱱ ᱪᱷᱟᱯ᱾ ᱦᱟᱹᱨᱱᱟᱹ ᱯᱚᱧᱪᱟᱭᱮᱛ ᱠᱷᱚᱱ ᱥᱚᱨᱚᱥᱚᱛᱤ ᱢᱩᱨᱢᱩᱭ ᱛᱤᱸᱜᱩ ᱟᱠᱟᱱ᱾ ᱥᱚᱨᱚᱥᱚᱛᱤ ᱫᱚ ᱢᱩᱠᱷᱤᱭᱟᱹ ᱯᱨᱚᱛᱭᱟᱥᱤ ᱨᱮᱭ ᱛᱤᱸᱜᱩ ᱟᱠᱟᱱ᱾ ᱥᱚᱨᱚᱥᱚᱛᱤ ᱫᱟᱹᱭ ᱫᱚ ᱟᱹᱰᱤ ᱱᱟᱯᱟᱭᱟᱭ, ᱟᱹᱰᱤ ᱥᱚᱨᱮᱥ᱾ ᱫᱩᱠ ᱢᱩᱦᱤᱢ ᱠᱚᱨᱮ ᱨᱟᱲᱟ ᱚᱣᱟᱨ ᱵᱚᱱᱟᱭ ᱥᱟᱹᱨᱤ ᱥᱟᱹᱨᱤ᱾ ᱩᱭᱦᱟᱹᱨ ᱫᱚᱦᱚᱭ ᱢᱟ, ᱨᱮᱵᱮᱫ ᱫᱚᱦᱚᱭ ᱢᱟ, ᱵᱚᱭᱦᱟ ᱵᱩᱦᱤᱱ ᱡᱚᱛᱚ ᱫᱟᱹᱭ ᱫᱟᱫᱟ ᱠᱚ᱾ ᱩᱭᱦᱟᱹᱨ ᱫᱚᱦᱚᱭ ᱢᱟ, ᱨᱮᱵᱮᱫ ᱫᱚᱦᱚᱭ ᱢᱟ, ᱵᱚᱭᱦᱟ ᱵᱩᱦᱤᱱ ᱡᱚᱛᱚ ᱫᱟᱹᱭ ᱫᱟᱫᱟ ᱠᱚ᱾ ᱵᱷᱟᱹᱞᱟᱹᱭ ᱠᱟᱹᱢᱤ ᱠᱚᱨᱮ ᱜᱚᱲᱚ ᱟᱵᱚᱱᱟ, ᱱᱤᱭᱟᱹ ᱫᱷᱟᱣ ᱡᱩᱫᱤ ᱵᱚᱱ ᱫᱟᱲᱮ ᱞᱮᱠᱷᱟᱱ᱾ ᱩᱭᱦᱟᱹᱨ ᱫᱚᱦᱚᱭ ᱢᱟ, ᱨᱮᱵᱮᱫ ᱫᱚᱦᱚ ᱠᱟᱜ ᱢᱟ᱾ ᱫᱩᱨᱵᱤᱱ ᱪᱷᱟᱯ ᱨᱮ ᱵᱷᱳᱴ ᱫᱚ ᱫᱮᱵᱚ ᱮᱢᱟ᱾ ᱫᱩᱨᱵᱤᱱ ᱪᱷᱟᱯ ᱨᱮ ᱵᱷᱳᱴ ᱫᱚ ᱫᱮᱵᱚ ᱮᱢᱟ᱾ ᱟᱹᱛᱩ ᱫᱤᱥᱚᱢ ᱠᱚᱨᱮ ᱠᱟᱹᱢᱤ ᱦᱚᱨᱟ ᱨᱮ, ᱟᱹᱛᱩ ᱫᱤᱥᱚᱢ ᱠᱚᱨᱮ ᱱᱟᱯᱟᱭ ᱠᱟᱹᱢᱤ ᱦᱚᱨᱟ ᱨᱮ ᱟᱹᱠᱤᱱᱟᱜ ᱟᱹᱰᱤ ᱟᱹᱰᱤ ᱦᱟᱨᱠᱮᱛ ᱥᱟᱥᱮᱛ ᱠᱚᱥᱴᱚ ᱦᱩᱭ ᱟᱠᱟᱱᱟ᱾ ᱮᱱᱛᱮ ᱨᱮᱦᱚᱸ ᱢᱟᱱᱣᱟ ᱠᱟᱨᱭᱟᱱ ᱠᱟᱹᱢᱤ ᱦᱚᱨᱟ ᱨᱮ ᱢᱮᱱᱟᱜ ᱟᱠᱟᱫ ᱠᱤᱱ ᱜᱮᱭᱟ᱾ ᱡᱩᱫᱤ ᱟᱯᱮ ᱥᱟᱱᱟᱢ ᱠᱚᱣᱟᱜ ᱟᱥᱤᱨᱵᱟᱫᱽ ᱧᱟᱢᱚᱜᱼᱟ, ᱤᱱᱟᱹᱠᱷᱟᱱ ᱟᱨᱦᱚᱸ ᱟᱵᱚᱣᱟᱜ ᱯᱚᱴᱠᱟ ᱯᱨᱚᱠᱷᱚᱸᱰ ᱨᱮᱭᱟᱜ ᱦᱟᱹᱨᱱᱟᱹ ᱯᱚᱧᱪᱟᱭᱮᱛ ᱠᱷᱚᱱ ᱟᱹᱛᱩ ᱫᱤᱥᱚᱢ ᱠᱚᱨᱮ ᱱᱟᱯᱟᱭ ᱱᱟᱯᱟᱭ ᱠᱟᱹᱢᱤ ᱦᱚᱨᱟ ᱦᱩᱭᱩᱜᱼᱟ᱾ ᱟᱵᱚ ᱥᱟᱱᱟᱢ ᱠᱚᱣᱟᱜ ᱢᱚᱱᱮ ᱠᱚᱬ ᱨᱮ ᱢᱤᱫᱴᱟᱝ ᱜᱮ ᱧᱩᱛᱩᱢ ᱴᱷᱟᱹᱣᱠᱟᱹ ᱩᱛᱟᱹᱨ ᱮᱱᱟ, ᱵᱟᱥᱟ ᱩᱛᱟᱹᱨ ᱮᱱᱟ, ᱫᱟᱹᱭ ᱥᱚᱨᱚᱥᱚᱛᱤ ᱢᱩᱨᱢᱩ᱾ ᱵᱟᱹᱫᱽ ᱵᱟᱹᱭᱦᱟᱹᱲ ᱡᱚᱛᱚ ᱟᱦᱟᱨ ᱯᱩᱠᱷᱨᱤ ᱠᱚᱭ ᱞᱟ ᱦᱚᱪᱚᱭᱟ᱾ ᱦᱟᱲᱟᱢ ᱵᱩᱰᱷᱤᱭᱟᱜ ᱯᱮᱱᱥᱚᱱ ᱴᱟᱠᱟ ᱠᱚᱦᱚᱸᱭ ᱞᱟᱹᱜᱩ ᱦᱚᱪᱚ᱾ ᱵᱟᱹᱫᱽ ᱵᱟᱹᱭᱦᱟᱹᱲ ᱡᱚᱛᱚ ᱯᱩᱠᱷᱨᱤ ᱠᱚᱦᱚᱸᱭ ᱞᱟ ᱦᱚᱪᱚᱭ, ᱦᱟᱲᱟᱢ ᱵᱩᱰᱷᱤᱭᱟᱜ ᱯᱮᱱᱥᱚᱱ ᱴᱟᱠᱟ ᱠᱚᱦᱚᱸᱭ ᱞᱟᱹᱜᱩ ᱦᱚᱪᱚᱭ᱾ ᱢᱳᱫᱤ ᱟᱣᱟᱥ ᱪᱮ ᱥᱚᱨᱠᱟᱨᱤ ᱭᱳᱡᱚᱱᱟ, ᱡᱚᱛᱚ ᱥᱩᱵᱤᱫᱷᱟ ᱛᱮᱭ ᱞᱟᱹᱜᱩ ᱦᱚᱪᱚᱭᱟ᱾ ᱢᱳᱫᱤ ᱟᱣᱟᱥ ᱪᱮ ᱥᱚᱨᱠᱟᱨᱤ ᱭᱳᱡᱚᱱᱟ, ᱡᱚᱛᱚ ᱥᱩᱵᱤᱫᱷᱟ ᱛᱮᱭ ᱞᱟᱹᱜᱩ ᱦᱚᱪᱚᱭᱟ᱾ ᱯᱟᱹᱛᱭᱟᱹᱣ ᱫᱚᱦᱚᱭ ᱢᱟ, ᱟᱞᱚ ᱦᱤᱲᱤᱧ ᱢᱟ, 5 ᱱᱚᱢᱵᱚᱨ ᱥᱤᱨᱤᱭᱟᱞ ᱫᱩᱨᱵᱤᱱ ᱪᱷᱟᱯ ᱫᱚ ᱩᱭᱦᱟᱹᱨ ᱫᱚᱦᱚᱭ ᱢᱟ, ᱨᱮᱵᱮᱫ ᱫᱚᱦᱚ ᱠᱟᱜ ᱢᱟ᱾ ᱫᱩᱨᱵᱤᱱ ᱪᱷᱟᱯ ᱨᱮ ᱵᱷᱳᱴ ᱫᱚ ᱫᱮᱵᱚ ᱮᱢᱟ᱾ ᱫᱩᱨᱵᱤᱱ ᱪᱷᱟᱯ ᱨᱮ ᱵᱷᱳᱴ ᱫᱚ ᱫᱮᱵᱚ ᱮᱢᱟ᱾ ᱫᱤᱱ ᱫᱚ ᱥᱮᱴᱮᱨᱮᱱ, ᱥᱟᱹᱨᱤ ᱜᱤᱨᱟᱹ ᱦᱚᱸ ᱥᱮᱴᱮᱨᱮᱱᱟ᱾ ᱫᱟᱨᱟ ᱠᱟᱱ 24 ᱛᱟᱹᱨᱤᱠᱷ ᱢᱚᱝᱜᱚᱞ ᱵᱟᱨ ᱦᱤᱞᱳᱜ᱾ ᱫᱤᱱ ᱫᱚ ᱥᱮᱴᱮᱨᱮᱱ, ᱥᱟᱹᱨᱤ ᱜᱤᱨᱟᱹ ᱦᱚᱸ ᱥᱮᱴᱮᱨᱮᱱᱟ᱾ ᱫᱟᱨᱟ ᱠᱟᱱ 24 ᱛᱟᱹᱨᱤᱠᱷ ᱢᱚᱝᱜᱚᱞ ᱵᱟᱨ ᱦᱤᱞᱳᱜ᱾ ᱩᱭᱦᱟᱹᱨ ᱢᱟ ᱟᱞᱚ ᱦᱤᱲᱤᱧ ᱢᱟ, 5 ᱱᱚᱢᱵᱚᱨ ᱥᱤᱨᱤᱭᱟᱞ ᱫᱩᱨᱵᱤᱱ ᱪᱷᱟᱯ ᱫᱚ ᱩᱭᱦᱟᱹᱨ ᱫᱚᱦᱚᱭ ᱢᱟ, ᱨᱮᱵᱮᱫ ᱫᱚᱦᱚ ᱠᱟᱜ ᱢᱟ᱾ ᱫᱩᱨᱵᱤᱱ ᱪᱷᱟᱯ ᱨᱮ ᱵᱷᱳᱴ ᱫᱚ ᱫᱮᱵᱚ ᱮᱢᱟ᱾ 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 ᱵᱚᱭᱦᱟ ᱠᱚ ᱟᱨ ᱢᱤᱥᱤ ᱠᱚ, ᱵᱚᱭᱦᱟ ᱠᱚ ᱟᱨ ᱢᱤᱥᱤ ᱠᱚ, ᱠᱟᱸᱫᱷᱮᱲ ᱛᱟᱦᱮᱱ ᱢᱟ ᱱᱮᱥ ᱦᱚᱸ ᱦᱟᱹᱨᱱᱟᱹ ᱯᱚᱧᱪᱟᱭᱮᱛ ᱠᱷᱚᱱ ᱢᱩᱠᱷᱤᱭᱟᱹ ᱯᱨᱚᱛᱭᱟᱥᱤ ᱞᱟᱹᱜᱤᱫ ᱟᱵᱚ ᱛᱟᱞᱟᱨᱮ ᱚᱱᱩᱵᱷᱟᱵᱤ, ᱱᱤᱨᱚᱲ, ᱱᱤᱥᱴᱷᱟᱹ ᱟᱨ ᱥᱤᱧ ᱧᱤᱫᱟᱹ ᱟᱵᱚ ᱛᱟᱞᱟᱨᱮ ᱛᱟᱦᱮᱱ, ᱥᱩᱠ ᱟᱨ ᱫᱩᱠ ᱨᱮ ᱥᱮᱴᱮᱨᱚᱜ ᱠᱟᱱ ᱟᱵᱚᱭᱤᱡ ᱥᱤᱪᱪᱷᱤᱛ ᱟᱨ ᱠᱚᱨᱢᱚᱴ ᱡᱩᱡᱷᱟᱹᱨᱩ ᱩᱢᱢᱤᱫᱣᱟᱨ ᱫᱟᱹᱭ ᱥᱚᱨᱚᱥᱚᱛᱤ ᱢᱩᱨᱢᱩ᱾ ᱦᱚᱸ, ᱫᱟᱹᱭ ᱥᱚᱨᱚᱥᱚᱛᱤ ᱢᱩᱨᱢᱩ᱾ ᱥᱚᱨᱚᱥᱚᱛᱤ ᱢᱩᱨᱢᱩ ᱡᱤᱛᱠᱟᱹᱨ! ᱡᱤᱛᱠᱟᱹᱨ, ᱡᱤᱛᱠᱟᱹᱨ! ᱥᱚᱨᱚᱥᱚᱛᱤ ᱢᱩᱨᱢᱩ ᱡᱤᱛᱠᱟᱹᱨ! ᱡᱤᱛᱠᱟᱹᱨ, ᱡᱤᱛᱠᱟᱹᱨ! ᱥᱚᱨᱚᱥᱚᱛᱤ ᱢᱩᱨᱢᱩ ᱡᱤᱛᱠᱟᱹᱨ! ᱡᱤᱛᱠᱟᱹᱨ, ᱡᱤᱛᱠᱟᱹᱨ!